ᱛᱮᱦᱮᱧ ᱱᱚᱜᱼᱚᱭ ᱱᱟᱜ ᱥᱟᱞᱵᱚᱱᱤ ᱵᱷᱚᱸᱡᱽ ᱢᱩᱞᱩᱠ ᱨᱮᱱᱟᱜ ᱫᱷᱚᱨᱚᱢ ᱜᱟᱲ ᱨᱮ ᱡᱟᱦᱟᱸ ᱫᱚ ᱫᱤᱥᱚᱢ ᱢᱟᱬᱛᱮ ᱫᱩᱯᱲᱩᱵ ᱦᱩᱭᱱᱟ᱾ ᱟᱫᱚ ᱚᱱᱟ ᱞᱮᱠᱟᱛᱮ ᱛᱮᱦᱮᱧ ᱫᱤᱥᱚᱢ ᱛᱷᱚᱠ ᱨᱮᱱ ᱯᱟᱨᱜᱟᱱᱟ ᱵᱟᱵᱟ ᱠᱚᱵᱚᱱ ᱧᱟᱢ ᱟᱠᱟᱫ ᱠᱚᱣᱟ᱾ ᱟᱫᱚ ᱱᱩᱠᱩ ᱠᱚ ᱴᱷᱮᱱ ᱵᱚᱱ ᱵᱟᱲᱟᱭᱟ ᱛᱮᱦᱮᱧ ᱪᱮᱫ ᱠᱷᱟᱹᱛᱤᱨ ᱟᱨ ᱵᱟᱝ ᱪᱮᱫᱟᱜ ᱜᱮ ᱛᱮᱦᱮᱧ ᱱᱚᱣᱟ ᱜᱟᱞᱢᱟᱨᱟᱣ᱾ ᱟᱫᱚ ᱯᱟᱨᱜᱟᱱᱟ ᱵᱟᱵᱟ, ᱱᱚᱜᱼᱚᱭ ᱡᱮ ᱫᱤᱥᱚᱢ ᱢᱟᱬᱛᱮ ᱠᱚᱯᱮ ᱥᱚᱦᱚᱨ ᱥᱮᱴᱮᱨ ᱟᱠᱟᱱᱟ ᱯᱮ, ᱪᱮᱫ ᱠᱷᱟᱹᱛᱤᱨ ᱟᱨ ᱪᱮᱫᱟᱜ ᱛᱮᱦᱮᱧᱟᱜ ᱱᱚᱣᱟ ᱜᱟᱯᱟᱞᱢᱟᱨᱟᱣ ᱱᱚᱰᱮ ᱯᱮ ᱫᱚᱦᱚ ᱞᱮᱫᱟ ᱯᱮ? ᱢᱟ ᱯᱟᱨᱜᱟᱱᱟ ᱵᱟᱵᱟ, ᱞᱟᱹᱭ ᱵᱤᱱ ᱱᱟᱜ᱾ ᱥᱟᱱᱟᱢ ᱠᱚ ᱡᱚᱦᱟᱨ᱾ ᱤᱧ ᱫᱚ ᱛᱚᱦᱥᱤᱞᱫᱟᱨ ᱦᱟᱸᱥᱫᱟ, ᱠᱩᱞᱰᱤ ᱟᱹᱛᱩ ᱢᱟᱹᱡᱷᱤ ᱦᱚᱯᱚᱱ ᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱᱟᱜ ᱫᱤᱥᱚᱢ ᱜᱚᱰᱮᱛ᱾ ᱟᱫᱚ ᱛᱮᱦᱮᱧ ᱫᱚ ᱱᱚᱣᱟ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱫᱤᱥᱚᱢ ᱛᱷᱚᱠ ᱢᱚᱦᱟᱥᱮᱱᱮᱴ ᱦᱩᱭᱩᱜ ᱞᱟᱹᱜᱤᱫ ᱥᱟᱯᱲᱟᱣ ᱫᱩᱯᱲᱩᱵ ᱫᱚᱦᱚ ᱞᱮᱱᱟ ᱱᱚᱣᱟ ᱵᱷᱚᱸᱡᱽ ᱢᱩᱞᱩᱠ ᱨᱮᱫᱚ᱾ ᱟᱫᱚ ᱱᱚᱜᱼᱚᱭ ᱡᱮ ᱛᱮᱦᱮᱧ ᱡᱟᱦᱟᱸ ᱜᱟᱯᱟᱞᱢᱟᱨᱟᱣ ᱦᱩᱭᱱᱟ, ᱪᱮᱫ ᱪᱮᱫ ᱥᱟᱛᱟᱢ ᱪᱮᱛᱟᱱ ᱨᱮ ᱦᱩᱭᱱᱟ ᱟᱨ ᱥᱟᱶᱛᱮ ᱪᱮᱫ ᱯᱮ ᱴᱷᱟᱲᱚ ᱜᱚᱴᱟ ᱠᱮᱫᱟ ᱯᱮ? ᱱᱚᱰᱮ ᱫᱚ ᱱᱚᱣᱟ ᱜᱮ ᱜᱟᱞᱢᱟᱨᱟᱣ ᱦᱩᱭᱱᱟ, ᱢᱚᱦᱟᱥᱮᱱᱮᱞᱮᱫ ᱚᱠᱟᱨᱮ ᱦᱩᱭᱩᱜᱼᱟ, ᱛᱤᱥ ᱦᱩᱭᱩᱜᱼᱟ ᱟᱨ ᱪᱮᱫ ᱥᱟᱛᱟᱢ ᱦᱩᱭᱩᱜᱼᱟ ᱟᱨ ᱫᱤᱥᱚᱢ ᱞᱮᱵᱮᱞ ᱞᱟᱹᱜᱤᱫ ᱚᱠᱟ ᱞᱮᱠᱟ ᱯᱟᱨᱜᱟᱱᱟ ᱠᱚᱠᱚ ᱵᱟᱪᱷᱟᱜᱼᱟ, ᱠᱨᱤᱴᱮᱨᱤᱭᱟ ᱠᱚ ᱪᱮᱫ ᱞᱮᱠᱟ ᱛᱟᱦᱮᱱᱟ, ᱪᱮᱫᱟᱜ ᱥᱮ ᱟᱜᱟᱢ ᱜᱟᱲᱟ ᱠᱚ ᱞᱟᱹᱜᱤᱫ ᱪᱮᱫ ᱞᱮᱠᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱮᱥ ᱠᱷᱚᱱ ᱵᱮᱥ ᱦᱩᱭ ᱫᱟᱲᱮᱭᱟᱜᱼᱟ, ᱱᱚᱝᱠᱟᱱᱟᱜ ᱩᱭᱦᱟᱹᱨ ᱠᱟᱛᱮᱫ ᱜᱟᱯᱟᱞᱢᱟᱨᱟᱣ ᱮᱱᱟ᱾ ᱦᱳᱭ, ᱟᱫᱚ ᱱᱟᱜ ᱱᱤᱛᱚᱜ ᱢᱟ ᱫᱤᱥᱚᱢ ᱛᱷᱚᱠ ᱨᱮ ᱟᱯᱮ ᱡᱟᱦᱟᱸ ᱞᱮᱠᱟ ᱯᱟᱨᱜᱟᱱᱟ ᱵᱟᱵᱟ ᱠᱚ ᱢᱮᱱᱟᱜ ᱯᱮᱭᱟ, ᱟᱫᱚ ᱟᱯᱮ ᱡᱟᱦᱟᱸ ᱯᱟᱨᱜᱟᱱᱟ ᱵᱟᱵᱟ ᱠᱚ ᱱᱤᱛᱚᱜ ᱯᱮ ᱠᱟᱹᱢᱤ ᱠᱟᱱ ᱛᱟᱵᱚᱱᱟ ᱫᱤᱥᱚᱢ ᱛᱷᱚᱠ ᱨᱮ, ᱟᱫᱚ ᱢᱤᱫ ᱯᱟᱦᱴᱟ ᱯᱟᱨᱜᱟᱱᱟ ᱵᱟᱵᱟ ᱠᱚ ᱞᱟᱹᱞᱟᱹᱭ ᱠᱟᱱᱟ ᱡᱮ ᱟᱯᱮ ᱢᱟ ᱢᱟᱱᱮ ᱵᱟᱝ ᱨᱮᱡᱤᱥᱴᱟᱨ ᱯᱟᱨᱜᱟᱱᱟ ᱠᱟᱱᱟ ᱯᱮ ᱥᱮ ᱚᱵᱳᱭᱫᱷᱚ ᱠᱟᱱᱟ ᱯᱮ, ᱱᱚᱣᱟ ᱤᱫᱤ ᱠᱟᱛᱮ ᱪᱮᱫ ᱯᱮ ᱞᱟᱹᱭᱟ ᱟᱯᱮ ᱱᱟᱜ? ᱟᱫᱚ ᱦᱚᱲ ᱫᱚ ᱟᱹᱰᱤ ᱞᱮᱠᱟ ᱟᱹᱰᱤ ᱞᱮᱠᱟ ᱠᱚ ᱞᱟᱹᱭᱟ᱾ ᱮᱱᱠᱷᱟᱱ ᱪᱮᱫ ᱦᱩᱭᱩᱜ ᱠᱟᱱᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱮᱦᱚᱵ ᱠᱷᱚᱱ ᱜᱮ ᱱᱚᱣᱟ ᱢᱮᱱ ᱠᱟᱛᱮ ᱜᱮ ᱵᱮᱨᱮᱫ ᱞᱮᱱᱟ, ᱚᱱᱟ ᱫᱚ ᱢᱤᱫᱴᱟᱝ ᱴᱨᱟᱰᱤᱥᱚᱱᱟᱞ ᱥᱤᱥᱴᱮᱢ ᱠᱟᱱᱟ᱾ ᱚᱱᱟ ᱛᱚ ᱵᱟᱠᱷᱟᱱ ᱫᱚ ᱮᱦᱚᱵ ᱨᱮᱜᱮ ᱚᱱᱟ ᱨᱮᱡᱤᱥᱴᱨᱮᱥᱚᱱ ᱠᱚᱜᱼᱟ᱾ ᱟᱪᱪᱷᱟ, ᱟᱨ ᱱᱚᱜᱼᱚᱭ ᱡᱟᱦᱟᱸ ᱟᱫᱚ ᱚᱱᱟᱛᱮ ᱨᱮᱡᱤᱥᱴᱨᱮᱥᱚᱱ ᱫᱚ, ᱨᱮᱡᱤᱥᱴᱨᱮᱥᱚᱱ ᱢᱟᱵᱚᱱ ᱵᱟᱲᱟᱭ ᱟᱠᱟᱜᱼᱟ, ᱯᱨᱟᱭ ᱫᱤᱥᱚᱢ ᱨᱮ ᱟᱹᱰᱤ ᱜᱟᱱ ᱟᱹᱛᱩ ᱟᱹᱛᱩ ᱦᱚᱸ ᱢᱮᱱᱟᱜᱼᱟ, ᱡᱮᱞᱟ ᱞᱮᱵᱮᱞ ᱨᱮ ᱢᱮᱱᱟᱜᱼᱟ, ᱵᱞᱚᱠ ᱞᱮᱵᱮᱞ ᱨᱮᱦᱚᱸ ᱟᱹᱰᱤ ᱜᱟᱱ ᱨᱮᱡᱤᱥᱴᱟᱨᱰ ᱠᱞᱟᱵᱽ ᱜᱟᱶᱛᱟ ᱢᱮᱱᱟᱜᱼᱟ᱾ ᱤᱠᱷᱟᱹᱱ ᱱᱚᱣᱟ ᱫᱚ ᱚᱱᱟᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱢᱟᱹᱡᱷᱤ ᱯᱟᱨᱜᱟᱱᱟ ᱢᱚᱦᱚᱞ ᱫᱚ ᱢᱤᱫᱴᱟᱝ ᱥᱤᱥᱴᱮᱢ ᱠᱟᱱᱟ, ᱚᱱᱟᱛᱮ ᱮᱦᱚᱵ ᱨᱮᱜᱮ ᱱᱚᱣᱟ ᱫᱚ ᱨᱮᱡᱤᱥᱴᱨᱮᱥᱚᱱ ᱫᱚ ᱵᱟᱝ ᱢᱮᱱ ᱟᱠᱟᱱᱟ᱾ ᱦᱳᱭᱛᱳ ᱱᱚᱰᱮ ᱚᱠᱚᱭ ᱠᱚ ᱪᱮᱫ ᱞᱟᱹᱜᱤᱫ ᱟᱵᱚ ᱵᱷᱤᱛᱨᱤ ᱨᱮ ᱡᱮ ᱛᱤᱱᱟᱹᱜ ᱜᱟᱱ ᱚᱱᱮ ᱪᱮᱫ ᱵᱚᱱ ᱢᱮᱱᱟ, ᱨᱟᱡᱽᱟᱹᱨᱤ ᱵᱟᱝᱢᱟ ᱚᱠᱚᱭ ᱠᱚᱣᱟᱜ ᱛᱤᱱᱟᱹᱜ ᱪᱮᱫ ᱥᱣᱟᱨᱛᱷᱚ ᱞᱟᱹᱜᱤᱫ ᱛᱮ ᱟᱵᱚ ᱮᱯᱮᱨᱦᱮᱸᱰᱮ ᱠᱷᱟᱹᱛᱤᱨ ᱛᱮ ᱚᱱᱠᱟ ᱨᱮᱡᱤᱥᱴᱨᱮᱥᱚᱱ ᱦᱩᱭ ᱟᱠᱟᱱᱟ᱾ ᱟᱨ ᱚᱱᱟ ᱫᱚ ᱚᱱᱟ ᱞᱟᱹᱜᱤᱫ ᱜᱮ ᱦᱩᱭ ᱟᱠᱟᱱᱟ᱾ ᱤᱠᱷᱟᱹᱱ ᱱᱚᱣᱟ ᱫᱚ ᱦᱩᱱᱟᱹᱝ ᱨᱮᱡᱤᱥᱴᱨᱮᱥᱚᱱ ᱨᱮᱫᱚ ᱵᱟᱝ ᱠᱟᱱᱟ᱾ ᱟᱪᱪᱷᱟ, ᱱᱤᱭᱟᱹ ᱞᱟᱦᱟ ᱨᱮᱢᱟ ᱡᱟᱦᱟᱸ ᱞᱮᱠᱟ ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱᱟᱜ ᱡᱟᱦᱟᱸ ᱛᱤᱱᱟᱹᱜ ᱜᱟᱱ ᱜᱟᱯᱟᱞᱢᱟᱨᱟᱣ ᱠᱚ ᱥᱮ ᱵᱟᱝ ᱢᱤᱫᱴᱮᱱ ᱢᱤᱫᱩᱱ ᱠᱚ ᱦᱩᱭ ᱠᱟᱱᱟ ᱱᱚᱣᱟ ᱵᱮᱝᱜᱚᱞ ᱨᱮ᱾ ᱟᱫᱚ ᱱᱚᱣᱟ ᱠᱚ ᱤᱫᱤ ᱠᱟᱛᱮ ᱟᱹᱰᱤ ᱮᱴᱠᱮᱴᱚᱬᱮ ᱦᱩᱭ ᱠᱟᱱᱟ᱾ ᱱᱚᱣᱟ ᱠᱚ ᱤᱫᱤ ᱠᱟᱛᱮ ᱪᱮᱫ ᱞᱮᱠᱟ ᱯᱮ ᱴᱮᱠᱟᱣ ᱫᱟᱨᱟᱢ ᱠᱟᱱᱟ, ᱪᱮᱫ ᱯᱮ ᱩᱭᱦᱟᱹᱨ ᱵᱷᱟᱵᱽᱱᱟ ᱟᱠᱟᱫᱟ? ᱟᱯᱮ ᱢᱟ ᱢᱚᱦᱟ ᱥᱮᱢᱞᱮᱫ ᱯᱮ ᱦᱚᱦᱚ ᱟᱠᱟᱫᱟ ᱫᱤᱥᱚᱢ ᱛᱷᱚᱠ ᱨᱮᱱᱟᱜ᱾ ᱟᱫᱚ ᱱᱚᱣᱟ ᱨᱮ ᱡᱩᱫᱤ ᱱᱤᱝᱠᱟᱹ ᱮᱴᱠᱮᱴᱚᱬᱮ ᱦᱤᱡᱩᱜᱼᱟ, ᱱᱚᱣᱟ ᱨᱮ ᱪᱮᱫ ᱞᱮᱠᱟ ᱠᱟᱛᱮ ᱯᱮ ᱴᱮᱠᱟᱣ ᱫᱟᱨᱟᱢᱟ, ᱱᱚᱣᱟᱴᱟᱜ ᱪᱮᱫ ᱯᱮ ᱩᱭᱦᱟᱹᱨ ᱟᱠᱟᱫᱟ? ᱟᱫᱚ ᱡᱮᱦᱮᱛᱩ ᱱᱚᱣᱟ ᱢᱟ ᱟᱨ ᱢᱤᱫ ᱞᱮᱠᱟᱛᱮ ᱦᱩᱭᱩᱜ ᱠᱟᱱᱟ, ᱟᱵᱚᱣᱟᱜ ᱥᱟᱶᱛᱟ ᱟᱹᱨᱤ ᱞᱮᱠᱟ ᱛᱮᱫᱚ ᱦᱩᱱᱟᱹᱝ ᱠᱳᱨᱴ ᱫᱚ ᱵᱟᱝ ᱪᱟᱞᱟᱜ ᱨᱮᱱᱟᱜ ᱠᱟᱛᱷᱟ ᱜᱮ ᱮᱦᱚᱵ ᱨᱮᱜᱮ, ᱡᱩᱫᱤ ᱟᱹᱨᱤ ᱞᱮᱠᱟ ᱛᱮᱵᱚᱱ ᱢᱮᱱ ᱞᱮᱠᱷᱟᱱ ᱫᱚ᱾ ᱤᱠᱷᱟᱹᱱ ᱡᱚᱠᱷᱚᱱ ᱫᱚ ᱠᱳᱨᱴ ᱛᱮ ᱥᱮᱱ ᱦᱩᱭ ᱟᱠᱟᱱᱟ, ᱮᱱᱠᱷᱟᱱ ᱫᱚ ᱱᱤᱛᱚᱜ ᱫᱚ ᱚᱱᱟ ᱫᱚ ᱠᱳᱨᱴ ᱨᱮᱱᱟᱜ ᱚᱱᱟ ᱟᱹᱭᱤᱱ ᱨᱮᱱᱟᱜ ᱦᱚᱸ ᱤᱫᱤ ᱛᱮᱜᱮ ᱦᱩᱭᱩᱜ ᱜᱮᱭᱟ᱾ ᱟᱫᱚ ᱚᱱᱟ ᱟᱹᱭᱤᱱ ᱵᱟᱵᱚᱫ ᱛᱮᱫᱚ ᱦᱟᱸᱜ ᱟᱵᱚ ᱤᱱᱴᱟᱨᱱᱮᱥᱱᱟᱞ ᱥᱟᱱᱛᱟᱲ ᱠᱟᱣᱩᱱᱥᱤᱞ ᱨᱮᱱ ᱣᱟᱨᱠᱤᱝ ᱯᱨᱮᱥᱤᱰᱮᱱᱴ ᱢᱮᱱᱟᱜ ᱠᱤᱱᱟ, ᱚᱠᱟ ᱞᱮᱠᱟ ᱟᱹᱭᱤᱱ ᱢᱮᱱᱟᱜᱼᱟ, ᱟᱹᱠᱤᱱ ᱴᱷᱮᱱ ᱫᱚ ᱯᱩᱨᱟᱹ ᱨᱮᱠᱚᱨᱰ ᱥᱩᱯᱨᱤᱢ ᱠᱳᱨᱴ ᱨᱮᱱᱟᱜ, ᱦᱟᱭ ᱠᱳᱨᱴ ᱨᱮᱱᱟᱜ ᱤᱭᱟᱹ ᱢᱮᱱᱟᱜᱼᱟ, ᱚᱱᱟ ᱠᱚ ᱱᱟᱜ ᱵᱚᱱᱰᱚᱞ ᱥᱟᱵ ᱠᱟᱛᱮ ᱠᱤᱱ ᱦᱮᱡ ᱟᱠᱟᱱᱟ, ᱚᱱᱟ ᱠᱟᱹᱴᱤᱡ ᱟᱹᱠᱤᱱ ᱫᱚ ᱟᱨ ᱠᱟᱹᱴᱤᱡ ᱠᱤᱱ ᱯᱩᱥᱴᱟᱹᱣᱟ᱾ ᱟᱪᱪᱷᱟ, ᱯᱟᱨᱜᱟᱱᱟ, ᱟᱨ ᱢᱤᱫᱴᱟᱝ ᱱᱚᱰᱮ ᱞᱟᱹᱭ ᱦᱚᱴᱚ ᱠᱟᱜ ᱵᱤᱱ, ᱡᱟᱦᱟᱸ ᱜᱟᱯᱟᱞᱢᱟᱨᱟᱣ ᱫᱤᱥᱚᱢ ᱛᱷᱚᱠ ᱨᱮᱱᱟᱜ ᱯᱮ ᱴᱷᱟᱲᱚ ᱜᱚᱴᱟ ᱟᱠᱟᱫᱟ, ᱱᱚᱣᱟ ᱫᱚ ᱚᱠᱟᱨᱮ ᱦᱩᱭᱩᱜ ᱠᱟᱱᱟ ᱟᱨ ᱢᱟᱦᱟ ᱢᱟᱹᱦᱤᱛ ᱡᱩᱫᱤ ᱵᱤᱱ ᱞᱟᱹᱭ ᱞᱮᱠᱷᱟᱱ ᱱᱟᱯᱟᱭ ᱠᱚᱜᱼᱟ᱾ ᱟᱥᱟᱱᱥᱳᱞ᱾ ᱱᱚᱣᱟ ᱫᱚ ᱵᱷᱮᱱᱩ ᱫᱚ ᱦᱩᱭᱩᱜ ᱠᱟᱱᱟ ᱟᱥᱟᱱᱥᱳᱞ, ᱱᱚᱣᱟ ᱫᱚ ᱳᱭᱮᱥᱴ ᱵᱮᱝᱜᱚᱞ ᱨᱮ, ᱟᱨ 19-20 ᱚᱠᱴᱳᱵᱚᱨ ᱨᱮ 2024᱾ ᱟᱫᱚ ᱱᱚᱜᱼᱚᱭ ᱯᱟᱨᱜᱟᱱᱟ ᱵᱟᱵᱟ ᱡᱟᱦᱟᱸ ᱞᱮᱠᱟ ᱱᱚᱜᱼᱚᱭ ᱱᱤᱛᱚᱜ ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱪᱮᱛᱟᱱ ᱛᱟᱞᱟᱨᱮ ᱨᱮᱡᱤᱥᱴᱟᱨ ᱟᱨ ᱱᱚᱱ ᱨᱮᱡᱤᱥᱴᱟᱨ ᱛᱟᱞᱟᱨᱮ ᱡᱟᱦᱟᱸ ᱮᱯᱮᱨᱦᱮᱸᱰᱮᱡ ᱪᱟᱞᱟᱜ ᱠᱟᱱᱟ, ᱱᱚᱣᱟ ᱤᱫᱤ ᱠᱟᱛᱮ ᱪᱮᱫ ᱮᱢ ᱞᱟᱹᱭᱟ? ᱢᱟᱲᱟᱝ ᱠᱟᱛᱷᱟ ᱢᱟ ᱱᱟᱦᱟᱜ, ᱢᱟᱲᱟᱝ ᱨᱮ ᱤᱠᱟᱹᱧ ᱠᱷᱚᱡᱚᱜᱼᱟ, ᱤᱧ ᱫᱚ ᱱᱟᱦᱟᱜ ᱯᱟᱨᱜᱟᱱᱟ ᱫᱚ ᱤᱧ ᱵᱟᱝ ᱠᱟᱱᱟ᱾ ᱟᱪᱪᱷᱟ, ᱟᱪᱪᱷᱟ᱾ ᱤᱧ ᱫᱚ ᱤᱱᱴᱟᱨᱱᱮᱥᱱᱟᱞ ᱥᱟᱱᱛᱟᱞ ᱠᱟᱣᱩᱱᱥᱤᱞ, ᱡᱟᱦᱟᱸ ᱫᱚ ᱡᱮᱜᱮᱛ ᱡᱟᱠᱟᱛ ᱥᱟᱱᱛᱟᱲᱤ ᱢᱟᱦᱟᱞ ᱨᱤᱱᱤᱡ ᱣᱟᱨᱠᱤᱝ ᱯᱨᱮᱥᱤᱰᱮᱱᱴ ᱥᱮ ᱠᱟᱹᱢᱤᱭᱟᱹ ᱯᱟᱨᱥᱮᱛ ᱠᱟᱱᱟ, ᱡᱟᱦᱟᱸ ᱫᱚ ᱡᱮᱜᱮᱛ ᱡᱟᱠᱟᱛ ᱨᱮ ᱵᱷᱟᱨᱚᱛ ᱵᱟᱫ ᱠᱟᱛᱮ ᱦᱚᱸ ᱟᱨᱦᱚᱸ ᱟᱭᱢᱟ ᱠᱟᱱᱴᱨᱤ, ᱵᱟᱝᱞᱟᱫᱮᱥ, ᱱᱮᱯᱟᱞ, ᱵᱷᱩᱴᱟᱱ, ᱭᱟ ᱡᱟᱦᱟᱸ ᱛᱤᱱᱟᱹᱜ ᱜᱮ ᱡᱟᱭᱜᱟ ᱢᱮᱱᱟᱜᱼᱟ, ᱚᱱᱟ ᱥᱟᱱᱛᱟᱲ ᱥᱟᱶᱛᱟ ᱦᱚᱠ ᱟᱹᱭᱫᱟᱹᱨᱤ ᱮᱢᱟᱱ ᱛᱮᱢᱟᱱ ᱤᱫᱤ ᱠᱟᱛᱮ ᱵᱚ ᱠᱟᱹᱢᱤ ᱠᱟᱱᱟ᱾ ᱟᱫᱚ ᱮᱦᱚᱵ ᱠᱷᱚᱡ ᱜᱮ ᱵᱟᱲᱟᱭ ᱡᱚᱝ ᱞᱮᱠᱟᱛᱮ ᱱᱟᱹᱠᱤᱱ ᱫᱟᱹᱠᱷᱤᱱ ᱠᱤᱥᱠᱩ ᱴᱷᱮᱱ ᱨᱮᱠᱚᱨᱰ ᱦᱚᱸ ᱢᱮᱱᱟᱜᱼᱟ, ᱟᱭᱢᱟ ᱨᱮᱠᱚᱨᱰ ᱢᱮᱱᱟᱜᱼᱟ᱾ 2013 ᱨᱮ ᱡᱚᱠᱷᱚᱱ ᱵᱮᱨᱮᱫ ᱮᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱟᱞ ᱜᱷᱟᱴᱥᱤᱞᱟᱹ ᱨᱮᱭᱟᱜ ᱯᱟᱣᱲᱟ ᱨᱮ, ᱩᱱ ᱡᱚᱠᱷᱚᱱ ᱫᱚ ᱤᱱᱴᱟᱨᱱᱮᱥᱱᱟᱞ ᱥᱟᱱᱛᱟᱞ ᱠᱟᱣᱩᱱᱥᱤᱞ ᱪᱮ ᱡᱮᱜᱮᱛ ᱡᱟᱠᱟᱛ ᱥᱟᱱᱛᱟᱲ ᱢᱟᱦᱟᱞᱟᱜ ᱥᱟᱹᱠᱷᱤ ᱥᱚᱵᱷᱟ ᱨᱮ ᱪᱮ ᱟᱹᱭᱩᱨ ᱥᱩᱛᱩᱜ ᱨᱮ ᱵᱮᱨᱮᱫ ᱞᱮᱱᱟ, ᱯᱟᱞᱮᱱᱚᱜ ᱵᱟᱹᱲᱤᱡ ᱵᱟᱹᱞᱤᱧ ᱢᱮᱱᱮᱜᱼᱟ᱾ ᱞᱟᱦᱟ ᱠᱷᱚᱱ ᱜᱮ ᱥᱮᱞᱮᱫ ᱢᱮᱱᱟᱜ ᱠᱚᱣᱟ᱾ ᱦᱳᱭ, ᱦᱳᱭ᱾ ᱟᱨ ᱩᱱ ᱨᱮᱜᱮ ᱱᱚᱣᱟ ᱢᱤᱫᱴᱮᱱ ᱨᱮᱡᱩᱞᱩᱥᱚᱱ ᱦᱩᱭ ᱞᱮᱱ ᱛᱟᱦᱮᱸᱫ ᱡᱮ ᱡᱟᱦᱟᱸ ᱛᱤᱥ ᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱟᱞᱟᱜ ᱫᱩᱯᱲᱩᱵ ᱦᱩᱭᱩᱜᱼᱟ, ᱟᱹᱱ ᱟᱹᱨᱤ ᱤᱫᱤ ᱠᱟᱛᱮ ᱦᱩᱭᱩᱜ, ᱥᱮᱱᱮᱞᱮᱫ ᱦᱩᱭᱩᱜ, ᱤᱱᱴᱟᱨᱱᱮᱥᱱᱟᱞ ᱥᱟᱱᱛᱟᱞ ᱠᱟᱣᱩᱱᱥᱤᱞ ᱥᱮ ᱡᱮᱜᱮᱛ ᱡᱟᱠᱟᱛ ᱥᱟᱱᱛᱟᱲᱤ ᱢᱟᱦᱟᱞ ᱨᱮᱱ ᱫᱚ ᱵᱚ ᱫᱩᱫᱩᱞᱟ ᱟᱠᱚᱣᱟ ᱟᱨ ᱢᱤᱫ ᱫᱷᱟᱣ ᱛᱮᱵᱚ ᱛᱟᱲᱟᱢᱟ᱾ ᱱᱚᱝᱠᱟ ᱜᱮ ᱪᱮ ᱯᱟᱨᱜᱟᱱᱟ ᱵᱟᱵᱟ, ᱱᱚᱣᱟ ᱠᱟᱛᱷᱟ ᱱᱟᱜ ᱛᱟᱦᱮᱸ ᱠᱟᱱᱟ᱾ ᱱᱤᱛ ᱫᱚ ᱡᱟᱦᱟᱸ ᱠᱟᱛᱷᱟ ᱵᱤᱱ ᱢᱮᱱ ᱦᱚᱪᱚᱭᱮᱫᱼᱟ ᱡᱮ ᱨᱮᱡᱤᱥᱴᱨᱮᱥᱚᱱ ᱟᱨ ᱵᱟᱝ ᱨᱮᱡᱤᱥᱴᱨᱮᱥᱚᱱ, ᱧᱮᱞ ᱵᱤᱱ, ᱥᱤᱥᱴᱮᱢ ᱡᱟᱦᱟᱸ ᱵᱮᱵᱚᱥᱛᱷᱟ, ᱱᱚᱣᱟ ᱜᱮᱞᱤᱧ ᱟᱹᱜᱩ ᱟᱠᱟᱫᱼᱟ᱾ ᱡᱷᱟᱲᱠᱷᱚᱸᱰ ᱥᱚᱨᱠᱟᱨ ᱮ ᱱᱳᱴᱤᱯᱷᱤᱠᱮᱥᱚᱱ ᱟᱠᱟᱫᱼᱟ, ᱱᱚᱣᱟ ᱫᱚ ᱦᱩᱭᱩᱜ ᱠᱟᱱᱟ 2/9/2003᱾ ᱩᱱᱤ ᱢᱮᱱᱮᱫᱼᱟᱭ ᱢᱟᱹᱡᱷᱤ ᱯᱟᱨᱜᱟᱱᱟ ᱵᱮᱵᱚᱥᱛᱷᱟ ᱫᱚ ᱥᱟᱱᱛᱟᱲ ᱠᱚᱣᱟᱜ ᱥᱟᱢᱟᱡᱤᱠ ᱵᱮᱵᱚᱥᱛᱷᱟ ᱠᱟᱱᱟ᱾ ᱴᱷᱤᱠ? ᱚᱠᱟ ᱨᱮᱦᱚᱸ ᱨᱮᱡᱤᱥᱴᱨᱮᱥᱚᱱ ᱨᱮᱱᱟᱜ ᱠᱟᱛᱷᱟ ᱵᱟᱹᱪᱩᱜᱼᱟ᱾ ᱡᱟᱦᱟᱸ ᱞᱮᱠᱟ ᱠᱳᱨᱴ ᱨᱮᱭᱟᱜ ᱠᱟᱛᱷᱟᱧ ᱞᱟᱹᱭ ᱟᱯᱮ ᱠᱟᱱᱟ, ᱵᱷᱟᱨᱚᱛ ᱨᱮᱭᱟᱜ ᱥᱚᱝᱵᱤᱫᱷᱟᱱ ᱟᱹᱱᱟᱹᱨᱤ ᱡᱟᱦᱟᱸ ᱢᱮᱱᱟᱜᱼᱟ, ᱚᱱᱟ ᱦᱤᱥᱟᱹᱵ ᱛᱮ ᱫᱤᱥᱚᱢ ᱫᱚ ᱪᱟᱞᱟᱜ ᱠᱟᱱᱟ, ᱪᱮ ᱵᱟᱝᱟ? ᱟᱫᱚ ᱞᱟᱛᱟᱨ ᱨᱮ ᱡᱟᱦᱟᱸ ᱫᱚᱵᱚ ᱢᱮᱛᱟᱜᱼᱟ ᱥᱟᱵ ᱰᱤᱵᱷᱤᱡᱚᱱᱟᱞ ᱠᱳᱨᱴ, ᱚᱸᱰᱮ ᱠᱷᱚᱱ ᱰᱤᱥᱴᱨᱤᱠᱴ ᱠᱳᱨᱴ, ᱦᱟᱭ ᱠᱳᱨᱴ ᱟᱨ ᱥᱩᱯᱨᱤᱢ ᱠᱳᱨᱴ, ᱱᱚᱣᱟ ᱫᱚ ᱱᱮᱭᱟᱭ ᱨᱮᱭᱟᱜ ᱵᱮᱵᱚᱥᱛᱷᱟ ᱠᱟᱱᱟ᱾ ᱠᱷᱟᱱ ᱱᱮᱭᱟᱭ ᱵᱮᱵᱚᱥᱛᱷᱟ ᱫᱚ ᱪᱮᱠᱟᱢ ᱤᱭᱟᱹᱭᱟ, ᱨᱮᱡᱤᱥᱴᱨᱮᱥᱚᱱᱟ? ᱚᱱᱟ ᱵᱮᱵᱚᱥᱛᱷᱟ ᱠᱟᱱᱟ ᱛᱚ᱾ ᱚᱱᱟᱛᱮ ᱥᱚᱝᱵᱤᱫᱷᱟᱱ ᱨᱮ ᱟᱨᱴᱤᱠᱮᱞ 13 ᱨᱮ ᱚᱱᱟᱨᱮ ᱢᱮᱱᱟᱜᱼᱟ ᱯᱚᱨᱚᱢᱯᱚᱨᱟᱜᱚᱛ ᱨᱩᱲᱤ ᱵᱮᱵᱚᱥᱛᱷᱟ᱾ ᱚᱱᱟ ᱛᱮᱜᱮ ᱯᱮᱥᱟ ᱠᱟᱹᱱᱩᱱ ᱦᱚᱸ ᱦᱮᱡ ᱮᱱᱟ᱾ ᱟᱹᱰᱤ ᱦᱚᱲ ᱫᱚ ᱯᱟᱞᱮᱱ ᱵᱟᱝ ᱵᱚ ᱵᱟᱰᱟᱭᱟ, ᱡᱟᱦᱟᱸ ᱫᱚ ᱥᱤᱰᱩᱞ ᱮᱨᱤᱭᱟ ᱠᱚ ᱢᱮᱛᱟᱜᱟᱜ ᱠᱟᱱᱟ, ᱡᱟᱦᱟᱸ ᱛᱤᱱᱟᱹᱜ ᱜᱮ ᱵᱷᱟᱨᱚᱛ ᱡᱟᱠᱟᱛ ᱨᱮ ᱥᱤᱰᱩᱞ ᱮᱨᱤᱭᱟ ᱢᱮᱱᱟᱜᱼᱟ, ᱚᱸᱰᱮ ᱫᱚ ᱵᱟᱥᱩᱫᱮᱵ ᱵᱮᱥᱨᱟ ᱥᱟᱱᱛᱟᱞ ᱯᱚᱨᱜᱟᱱᱟ ᱨᱤᱱᱤᱡ ᱟᱨ ᱟᱨᱱᱮᱥᱴ ᱢᱩᱨᱢᱩ ᱵᱤᱦᱟᱨ ᱥᱚᱨᱠᱟᱨ ᱠᱤᱱ ᱠᱮᱥᱟᱫᱮ ᱛᱟᱦᱮᱸ ᱠᱟᱱᱟ᱾ ᱵᱤᱦᱟᱨ ᱚᱵᱚᱛᱟ, ᱵᱤᱦᱟᱨ ᱥᱚᱨᱠᱟᱨᱮ ᱦᱟᱨᱟᱣ ᱮᱱᱟ᱾ ᱵᱤᱦᱟᱨ ᱥᱚᱨᱠᱟᱨᱮ ᱪᱟᱞᱟᱣ ᱮᱱᱟ ᱦᱟᱭ ᱠᱳᱨᱴ, ᱦᱟᱭ ᱠᱳᱨᱴ ᱨᱮᱦᱚᱸᱭ ᱦᱟᱨᱟᱣ ᱮᱱᱟ᱾ ᱥᱚᱨᱠᱟᱨᱮ ᱪᱟᱞᱟᱣ ᱮᱱᱟ ᱥᱩᱯᱨᱤᱢ ᱠᱳᱨᱴ, ᱥᱩᱯᱨᱤᱢ ᱠᱳᱨᱴ ᱦᱚᱸ ᱥᱚᱨᱠᱟᱨᱮ ᱦᱟᱨᱟᱣ ᱮᱱᱟ᱾ ᱚᱱᱟ ᱚᱵᱚᱛᱟ ᱫᱚ ᱫᱤᱥᱚᱢ ᱨᱤᱱᱤᱡ ᱯᱨᱚᱫᱷᱟᱱ ᱢᱚᱱᱛᱨᱤ ᱛᱟᱦᱮᱸ ᱠᱟᱱᱟ ᱨᱟᱡᱤᱵ ᱜᱟᱱᱫᱷᱤ᱾ ᱥᱩᱯᱨᱤᱢ ᱠᱳᱨᱴ ᱮ ᱢᱮᱱ ᱠᱮᱜᱼᱟ, ᱥᱤᱰᱩᱞ ᱮᱨᱤᱭᱟ ᱨᱮᱫᱚ ᱯᱚᱧᱪᱟᱭᱮᱛ ᱵᱮᱵᱚᱥᱛᱷᱟ ᱫᱚ ᱵᱟᱭ ᱪᱟᱞᱟᱜᱼᱟ᱾ ᱚᱸᱰᱮ ᱫᱚ ᱟᱹᱫᱤᱵᱟᱹᱥᱤ ᱠᱚᱣᱟᱜ ᱡᱟᱦᱟᱸ ᱥᱟᱢᱟᱡᱤᱠ ᱵᱮᱵᱚᱥᱛᱷᱟ ᱢᱮᱱᱟᱜᱼᱟ, ᱚᱱᱟ ᱡᱟᱡᱽᱢᱮᱱᱴ ᱨᱮᱜᱮ ᱚᱞ ᱢᱮᱱᱟᱜᱼᱟ᱾ ᱡᱟᱦᱟᱸ ᱞᱮᱠᱟ ᱯᱟᱲᱦᱟ ᱯᱟᱴᱴᱤ ᱢᱮᱱᱟᱜᱼᱟ ᱦᱟᱱᱛᱮ ᱩᱨᱟᱸᱣ ᱠᱚᱣᱟᱜ, ᱢᱟᱱᱠᱤ ᱢᱩᱱᱰᱟ ᱢᱮᱱᱟᱜᱼᱟ ᱞᱟᱲᱠᱟ ᱠᱚᱣᱟᱜ, ᱢᱟᱹᱡᱷᱤ ᱯᱟᱨᱜᱟᱱᱟ ᱢᱮᱱᱟᱜᱼᱟ ᱥᱟᱱᱛᱟᱲ ᱠᱚᱣᱟᱜ᱾ ᱥᱩᱯᱨᱤᱢ ᱠᱳᱨᱴ ᱮ ᱢᱮᱱ ᱠᱮᱜᱼᱟ, ᱩᱱᱟᱹᱜ ᱢᱟᱨᱟᱝ ᱮᱨᱤᱭᱟ ᱨᱮᱫᱚ ᱯᱚᱧᱪᱟᱭᱮᱛ ᱵᱮᱵᱚᱥᱛᱷᱟ ᱫᱚ ᱵᱟᱭ ᱪᱟᱞᱟᱜᱼᱟ, ᱡᱮᱦᱮᱛᱩ ᱚᱸᱰᱮ ᱠᱷᱚᱱ ᱚᱞᱨᱮᱰᱤ ᱥᱟᱢᱟᱡᱤᱠ ᱵᱮᱵᱚᱥᱛᱷᱟ ᱪᱟᱞᱟᱜ ᱠᱟᱱᱟ, ᱚᱱᱟᱛᱮ ᱯᱚᱧᱪᱟᱭᱮᱛ ᱪᱩᱱᱟᱣ ᱫᱚ ᱤᱞᱤᱜᱮᱞ ᱜᱮᱭᱟ, ᱚᱥᱚᱝᱵᱤᱫᱷᱟᱱᱤᱠ ᱜᱮᱭᱟ᱾ ᱴᱷᱤᱠᱟ? ᱢᱟᱱᱮ ᱢᱤᱫ ᱠᱟᱛᱷᱟ ᱛᱮ ᱞᱟᱹᱭ ᱜᱟᱱᱚᱜᱼᱟ ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱟᱦᱟᱸ ᱱᱤᱛᱚᱜ ᱟᱵᱚ ᱵᱮᱵᱚᱥᱛᱷᱟ ᱠᱟᱱᱟ, ᱱᱚᱣᱟ ᱫᱚ ᱵᱮᱵᱚᱥᱛᱷᱟ ᱠᱟᱱᱟ, ᱱᱚᱣᱟ ᱫᱚ ᱨᱮᱡᱤᱥᱴᱨᱮᱥᱚᱱ ᱫᱚ ᱵᱟᱭ ᱭᱮᱥ, ᱨᱮᱡᱤᱥᱴᱨᱮᱥᱚᱱ ᱞᱮᱠᱷᱟᱱ ᱪᱮᱫ ᱮᱴᱠᱮᱴᱚᱬᱮ? ᱚᱱᱟ ᱫᱚ ᱵᱟᱹᱞᱤᱧ ᱠᱷᱩᱞᱟᱹᱥᱟᱭᱟ, ᱦᱤᱡᱩᱜ ᱫᱤᱱ ᱨᱮ ᱚᱱᱟ ᱚᱱᱮ ᱮᱱᱟ ᱨᱮᱜᱮ ᱞᱤᱧ ᱢᱮᱱ ᱠᱮᱜᱼᱟ, ᱚᱠᱛᱚ ᱨᱮᱜᱮ ᱥᱤᱛᱩᱝᱟ, ᱚᱠᱛᱚ ᱨᱮᱜᱮ ᱫᱟᱜᱟ, ᱚᱠᱛᱚ ᱨᱮᱜᱮ ᱡᱟᱹᱯᱩᱫᱟ, ᱚᱠᱛᱚ ᱦᱮᱡ ᱦᱚᱪᱚᱣᱟᱱ᱾ ᱩᱱᱠᱩ ᱱᱟᱜ ᱠᱚ ᱴᱷᱤᱠᱟᱹᱭᱟ ᱡᱮ ᱪᱮᱫ ᱠᱟᱱᱟ ᱵᱟᱝ ᱠᱟᱱᱟ, ᱚᱱᱛᱮ ᱫᱚ ᱵᱟᱭ ᱪᱟᱞᱟᱜ ᱥᱟᱱᱟ᱾ ᱟᱫᱚ ᱵᱮᱵᱚᱥᱛᱷᱟ ᱫᱚ ᱚᱱᱟᱛᱮ ᱱᱮᱭᱟᱭ ᱵᱮᱵᱚᱥᱛᱷᱟ ᱫᱚ ᱨᱮᱡᱤᱥᱴᱨᱮᱥᱚᱱ ᱫᱚ ᱵᱟᱭ ᱦᱩᱭᱩᱜᱼᱟ᱾ ᱡᱟᱦᱟᱸ ᱜᱮ ᱵᱮᱵᱚᱥᱛᱷᱟ ᱠᱟᱱᱟ, ᱪᱮᱠᱟᱛᱮ ᱚᱱᱟ ᱥᱤᱥᱴᱮᱢ ᱨᱮᱜᱮ ᱢᱮᱱᱟᱜᱼᱟ, ᱛᱚ ᱥᱚᱝᱵᱤᱫᱷᱟᱱ ᱨᱮᱜᱮ ᱢᱮᱱᱟᱜᱼᱟ᱾ ᱟᱵᱚ ᱚᱞᱨᱮᱰᱤ ᱥᱚᱝᱵᱤᱫᱷᱟᱱ ᱫᱟᱲᱮ ᱮᱢ ᱟᱠᱟᱫ ᱵᱚᱱᱟᱭ᱾ ᱨᱮᱡᱤᱥᱴᱨᱮᱥᱚᱱ ᱞᱮᱠᱷᱟᱱ, ᱨᱮᱡᱤᱥᱴᱨᱮᱥᱚᱱ ᱨᱮᱭᱟᱜ ᱢᱟᱱᱮ ᱜᱮ ᱦᱩᱭᱩᱜ ᱠᱟᱱᱟ ᱚᱱᱟ ᱫᱚ ᱥᱚᱝᱜᱚᱴᱷᱚᱱ᱾ ᱥᱚᱝᱜᱚᱴᱷᱚᱱ ᱞᱮᱠᱷᱟᱡ ᱫᱚ, ᱥᱚᱝᱜᱚᱴᱷᱚᱱ ᱫᱚ ᱵᱮᱵᱚᱥᱛᱷᱟ ᱤᱫᱤ ᱠᱟᱛᱮ ᱫᱚ ᱵᱟᱭ ᱨᱚᱲ ᱠᱮᱭᱟ᱾ ᱥᱚᱝᱜᱚᱴᱷᱚᱱ ᱫᱚ ᱟᱹᱱ ᱟᱹᱨᱤ ᱫᱚ, ᱥᱚᱢᱟᱡᱽ ᱨᱮ ᱟᱹᱱ ᱟᱹᱨᱤ ᱫᱚ ᱵᱟᱭ ᱛᱚᱞ ᱠᱮᱭᱟ᱾ ᱥᱚᱝᱜᱚᱴᱷᱚᱱ ᱠᱟᱱᱟ ᱛᱚ, ᱥᱚᱝᱜᱚᱴᱷᱚᱱ ᱟᱨ ᱵᱮᱵᱚᱥᱛᱷᱟ ᱫᱚ ᱚᱱᱟᱜᱮ ᱚᱱᱛᱚᱨ ᱨᱮ᱾ ᱚᱱᱟᱛᱮ ᱱᱚᱣᱟ ᱡᱟᱦᱟᱸ ᱥᱮᱱᱮᱞᱮᱫ ᱪᱮ ᱡᱟᱦᱟᱸ ᱥᱟᱯᱲᱟᱜ ᱠᱟᱱᱟ, ᱱᱚᱣᱟ ᱦᱚᱸ ᱚᱱᱟ ᱛᱮᱜᱮ, ᱱᱚᱣᱟ ᱫᱚ Forum of Traditional Santal Traditional System ᱱᱚᱣᱟ ᱠᱟᱱ ᱛᱟᱵᱚᱱᱟ᱾ ᱢᱟᱱᱮ ᱡᱟᱦᱟᱸ ᱟᱵᱚ ᱞᱮᱠᱟᱛᱮ ᱡᱟᱦᱟᱸ ᱜᱮ ᱠᱩᱪᱩᱢ ᱫᱤᱥᱚᱢ ᱚᱱᱛᱮ, ᱫᱷᱟᱲ ᱫᱤᱥᱚᱢ, ᱯᱟᱛᱠᱚᱢ ᱫᱤᱥᱚᱢ, ᱵᱟᱨᱦᱟ ᱫᱤᱥᱚᱢ, ᱥᱤᱞᱫᱟᱹ ᱫᱤᱥᱚᱢ, ᱵᱷᱚᱸᱡᱽ ᱫᱤᱥᱚᱢ, ᱡᱟᱦᱟᱸ ᱫᱚ ᱱᱚᱛᱮ ᱢᱩᱞᱩᱠ ᱦᱚᱸᱵᱚ ᱢᱮᱱᱮᱜᱼᱟ, ᱚᱱᱠᱟ ᱢᱮᱱᱟᱜᱼᱟ ᱪᱮ? ᱟᱞᱮ ᱥᱮᱫ ᱫᱚ ᱛᱚᱨᱚᱯ ᱯᱟᱨᱜᱟᱱᱟ ᱢᱮᱱᱟᱜ ᱠᱚᱣᱟ, ᱱᱚᱛᱮ ᱫᱚ ᱢᱩᱞᱩᱠ ᱯᱟᱨᱜᱟᱱᱟ ᱢᱮᱱᱟᱜ ᱠᱚᱣᱟ᱾ ᱡᱤᱱᱤᱥ ᱫᱚ ᱤᱱᱟᱹ ᱠᱟᱱ ᱜᱮᱭᱟ᱾ ᱪᱮᱛᱟᱱ ᱨᱮ ᱢᱮᱱᱟᱭᱟ ᱫᱮᱥ ᱯᱟᱨᱜᱟᱱᱟ, ᱡᱟᱦᱟᱸ ᱞᱮᱠᱟ ᱟᱵᱚ ᱡᱚᱜᱚ ᱫᱤᱥᱚᱢ ᱯᱟᱨᱜᱟᱱᱟ ᱠᱤᱱ ᱛᱟᱦᱮᱸ, ᱵᱟᱹᱡᱩ ᱢᱩᱨᱢᱩ, ᱩᱱᱤ ᱫᱚ ᱫᱷᱟᱲ ᱫᱤᱥᱚᱢ ᱯᱟᱨᱜᱟᱱᱟ ᱠᱟᱱᱟ ᱠᱤᱱ᱾ ᱚᱱᱠᱟᱜᱮ ᱦᱟᱯᱲᱟᱢ ᱠᱚ ᱫᱤᱥᱚᱢ ᱠᱚ ᱦᱟᱹᱴᱤᱧ ᱞᱟᱜ᱾ ᱱᱚᱰᱮ ᱥᱟᱱᱛᱟᱲᱟᱜ ᱵᱚ ᱠᱟᱛᱷᱟᱭᱟ, ᱚᱠᱟ ᱫᱚ ᱠᱟᱱ ᱛᱟᱵᱚᱱᱟ ᱪᱟᱹᱭ ᱫᱤᱥᱚᱢ, ᱚᱠᱟ ᱫᱚ ᱠᱟᱱᱟ ᱪᱟᱢᱯᱟ ᱫᱤᱥᱚᱢ, ᱚᱱᱟ ᱵᱟᱵᱚ ᱵᱟᱰᱟᱭᱟ᱾ ᱜᱚᱢᱠᱮ, ᱟᱫᱚ ᱮᱛᱚᱦᱚᱵ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱦᱮᱸ, ᱡᱟᱦᱟᱸ ᱥᱩᱯᱨᱤᱢᱮ ᱛᱟᱦᱮᱸ ᱠᱟᱱᱟᱭ, ᱦᱮᱸ, ᱱᱤᱛᱭᱟᱱᱚᱱᱫᱚ ᱦᱮᱢᱵᱨᱚᱢ ᱜᱚᱢᱠᱮ, ᱦᱮᱸ, ᱡᱟᱦᱟᱸᱭ ᱱᱤᱛᱚᱜ ᱟᱵᱚ ᱨᱮ ᱵᱟᱹᱱᱩᱜ ᱮ ᱛᱟᱵᱚᱱᱟ᱾ ᱦᱮᱸ᱾ ᱛᱚ ᱩᱱᱤ ᱦᱚᱸᱭ ᱞᱟᱹᱭ ᱞᱮᱜᱼᱟ ᱱᱚᱣᱟ ᱫᱚ ᱨᱮᱡᱤᱥᱴᱟᱨ ᱵᱟᱝ ᱜᱟᱱᱚᱜᱼᱟ᱾ ᱦᱮᱸ᱾ ᱟᱭᱢᱟ ᱱᱤᱭᱩᱡᱽ ᱨᱤᱯᱳর্ᱴᱟᱨ ᱴᱷᱮᱱ ᱜᱮ ᱞᱟᱹᱭ ᱞᱮᱜᱼᱟ᱾ ᱦᱮᱸ᱾ ᱢᱮᱱᱠᱷᱟᱱ ᱩᱱᱤ ᱡᱟᱦᱟᱸᱭ ᱦᱟᱸᱜ ᱱᱤᱛᱚᱜ ᱠᱟᱹᱢᱤ ᱠᱟᱱᱟᱭ ᱨᱮᱡᱤᱥᱴᱟᱨ ᱞᱮᱠᱟᱛᱮ, ᱦᱮᱸ, ᱟᱫᱚ ᱩᱱᱤ ᱦᱟᱸᱜ ᱨᱮᱡᱤᱥᱴᱟᱨ ᱠᱮᱫᱟᱭ, ᱚᱛᱷᱚᱪᱚ ᱟᱡᱤᱡ ᱥᱩᱯᱨᱤᱢᱮ ᱞᱟᱹᱭ ᱦᱚᱴᱚ ᱞᱮᱜᱼᱟᱭ ᱡᱮ ᱱᱚᱣᱟ ᱫᱚ ᱨᱮᱡᱤᱥᱴᱟᱨ ᱵᱟᱝ ᱜᱟᱱᱚᱜᱼᱟ᱾ ᱮᱱᱛᱮ ᱨᱮᱦᱚᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱩᱱᱤᱭᱟᱜ ᱮᱜᱮᱱᱥᱴ ᱨᱮ ᱪᱮᱫ ᱦᱚᱸ ᱵᱮᱵᱚᱥᱛᱷᱟ ᱵᱟᱭ ᱦᱟᱛᱟᱣᱮᱫᱼᱟ᱾ ᱪᱮᱫᱟᱜ? ᱦᱟᱯᱮ, ᱦᱟᱯᱮ, ᱡᱮᱢᱚᱱ ᱱᱩᱠᱤᱱ ᱢᱟᱨᱮ ᱦᱚᱲ ᱠᱟᱱᱟ ᱠᱤᱱ, ᱱᱩᱠᱤᱱ ᱦᱚᱸ ᱢᱟᱨᱮ ᱦᱚᱲ ᱠᱟᱱᱟ ᱠᱤᱱ᱾ ᱱᱩᱠᱤᱱ ᱠᱤ ᱞᱟᱹᱭ ᱫᱟᱲᱮᱭᱟᱜᱼᱟ ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱨᱮᱱᱟᱜ ᱢᱤᱴᱤᱝ ᱨᱮ, ᱫᱩᱯᱲᱩᱵ ᱨᱮ ᱡᱟᱦᱟᱸ ᱛᱤᱥ ᱮᱱ ᱮᱱ ᱦᱮᱢᱵᱨᱚᱢ ᱠᱤᱱ ᱛᱟᱦᱮᱸ ᱠᱟᱱᱟ, ᱟᱹᱞᱤᱧ ᱛᱤᱱᱟᱹᱜ ᱢᱤᱴᱤᱝ ᱞᱤᱧ ᱥᱮᱴᱮᱨ ᱟᱠᱟᱱᱟ? ᱟᱨ ᱟᱹᱰᱤ ᱫᱷᱟᱣ ᱠᱤᱱ ᱠᱩᱞᱤ ᱟᱠᱟᱫ ᱞᱤᱧᱟ, ᱛᱮᱦᱮᱧ ᱯᱟᱞᱮᱱᱚᱜ ᱛᱚᱱ ᱠᱨᱤᱥᱱᱚ ᱢᱩᱨᱢᱩ ᱢᱤᱫᱴᱤᱡ ᱯᱟᱨᱜᱟᱱᱟ ᱵᱟᱭ ᱦᱮᱡ ᱟᱠᱟᱱᱟ, ᱛᱚᱱ ᱠᱨᱤᱥᱱᱚ ᱢᱤᱫᱴᱤᱡ ᱯᱟᱨᱜᱟᱱᱟ ᱢᱮᱱᱟᱭᱟ ᱪᱮ? ᱩᱱᱠᱤᱱ ᱦᱚᱸ ᱯᱷᱳᱱ ᱛᱮ ᱟᱹᱰᱤ ᱟᱭᱢᱟ ᱫᱷᱟᱣ᱾ ᱟᱨ ᱮᱱ ᱮᱱ ᱦᱮᱢᱵᱨᱚᱢ ᱛᱤᱠᱤᱱ ᱫᱚᱠᱤᱱ ᱢᱮᱛᱟᱫ, ᱟᱹᱞᱤᱧ ᱥᱟᱞᱟᱜ ᱡᱟᱦᱟᱸ ᱞᱮᱠᱤᱱ ᱜᱟᱞᱢᱟᱨᱟᱣ ᱞᱟᱜᱼᱟ, ᱤᱵᱷᱤᱱ ᱦᱟᱸᱰᱮ ᱟᱯᱮᱭᱟᱜ ᱢᱚᱜᱽᱨᱟ ᱨᱮᱦᱚᱸ, ᱚᱸᱰᱮ ᱜᱮ ᱯᱨᱚᱛᱷᱚᱢ ᱞᱤᱧ ᱢᱮᱱ ᱞᱟᱜᱼᱟ ᱡᱮ ᱵᱮᱝᱜᱚᱞ ᱨᱮᱫᱚ ᱡᱟᱦᱟᱸ ᱜᱮ ITDP block ᱵᱚ ᱢᱮᱛᱟᱜᱟᱜ ᱠᱟᱱᱟ, ᱯᱚᱥᱪᱤᱢ ᱵᱚᱝᱜᱚ ᱟᱜ ᱢᱤᱫᱴᱤᱡ ᱵᱷᱮᱜᱟᱨ ᱮᱨᱤᱭᱟ ᱢᱮᱱᱟᱜᱼᱟ, ᱡᱮ ᱴᱨᱟᱭᱵᱟᱞ ᱠᱚᱣᱟᱜ ᱱᱚᱣᱟ ᱫᱚ ᱮᱨᱤᱭᱟ ᱠᱟᱱᱟ ᱵᱞᱚᱠ ᱣᱟᱭᱤᱡ, ᱚᱱᱟ ᱫᱚ ᱯᱷᱤᱯᱛᱷ ᱥᱤᱰᱩᱞ ᱨᱮ ᱟᱵᱚ ᱰᱤᱢᱟᱱᱰ ᱢᱟ᱾ ᱚᱸᱰᱮ ᱜᱮ ᱯᱨᱚᱛᱷᱚᱢ ᱫᱚᱞᱤᱧ ᱢᱮᱱ ᱞᱟᱜᱼᱟ, ᱢᱚᱜᱽᱨᱟ ᱨᱮ᱾ ᱟᱫᱚ ᱩᱱᱠᱤᱱ ᱫᱚ ᱟᱹᱰᱤ ᱥᱤᱱᱤᱭᱟᱨ ᱦᱚᱲ ᱠᱟᱱᱟ ᱠᱤᱱ᱾ ᱟᱫᱚ ᱩᱱᱠᱤᱱ ᱫᱚ ᱚᱱᱟ ᱫᱚᱠᱤᱱ ᱢᱮᱱ ᱞᱟᱜᱼᱟ ᱡᱮ ᱵᱟᱝᱟ, ᱱᱚᱣᱟ ᱫᱚ ᱪᱤᱠᱟᱹᱛᱮ ᱟᱹᱲᱡᱷᱟᱹᱣ ᱫᱚ ᱚᱱᱠᱟᱱᱟᱜ ᱠᱟᱱᱟ, ᱞᱤᱴᱤᱜᱮᱥᱚᱱ ᱡᱟᱦᱟᱸ ᱵᱚ ᱢᱮᱛᱟᱜᱟᱜ ᱠᱟᱱᱟ᱾ ᱢᱤᱫ ᱫᱷᱟᱣ ᱟᱹᱲᱡᱷᱟᱹᱣ ᱞᱮᱱᱠᱷᱟᱱ ᱫᱚ ᱟᱹᱲᱡᱷᱟᱹᱣ ᱤᱫᱤᱜᱼᱟ ᱛᱚ᱾ ᱟᱫᱚ ᱚᱱᱟᱛᱮ ᱟᱞᱚ ᱵᱚ ᱟᱹᱲᱡᱷᱟᱹᱜ ᱢᱟ᱾ ᱱᱚᱣᱟ ᱫᱚ ᱟᱵᱚᱣᱟᱜ ᱫᱚ ᱥᱳᱥᱟᱞ ᱥᱤᱥᱴᱮᱢ ᱠᱟᱱᱟ, ᱥᱟᱢᱟᱡᱤᱠ ᱵᱮᱵᱚᱥᱛᱷᱟ ᱠᱟᱱᱟ᱾ ᱟᱨ ᱱᱚᱣᱟ ᱫᱚ ᱥᱚᱝᱵᱤᱫᱷᱟᱱ ᱨᱮᱦᱚᱸ ᱫᱟᱲᱮ ᱮᱢ ᱟᱠᱟᱫ ᱵᱚᱱᱟᱭ᱾ ᱱᱚᱣᱟ ᱡᱷᱟᱲᱠᱷᱚᱸᱰ ᱥᱚᱨᱠᱟᱨᱟᱜ ᱱᱳᱴᱤᱯᱷᱤᱠᱮᱥᱚᱱ ᱠᱟᱱᱟ᱾ ᱱᱚᱣᱟ ᱨᱮᱦᱚᱸ ᱡᱚᱛᱚ ᱰᱤᱥᱤ ᱠᱚ ᱚᱞ ᱟᱠᱟᱫ ᱛᱮ, ᱡᱟᱦᱟᱸ ᱟᱯᱮ ᱫᱚ ᱱᱚᱛᱮ ᱯᱮ ᱢᱮᱱᱟ ᱰᱤᱮᱢ, ᱵᱮᱝᱜᱚᱞ ᱨᱮ ᱢᱮᱱᱟ ᱯᱮ ᱰᱤᱮᱢ ᱯᱮ ᱢᱮᱛᱟ ᱠᱚᱣᱟ, ᱱᱚᱰᱮ ᱫᱚ ᱰᱟᱭᱨᱮᱠᱴᱚᱨ ᱮ ᱚᱞ ᱟᱠᱟᱫ ᱯᱚᱧᱪᱟᱭᱮᱛ ᱨᱟᱡᱽ, ᱡᱚᱛᱚ ᱰᱤᱥᱤ ᱚᱞ ᱟᱠᱟᱫ ᱠᱚᱣᱟ ᱥᱤᱰᱩᱞ ᱮᱨᱤᱭᱟ ᱨᱮᱱ, ᱡᱮ ᱱᱚᱣᱟ ᱫᱚ ᱵᱟᱹᱵᱩ ᱱᱚᱜᱼᱚ ᱱᱚᱣᱟ ᱠᱟᱱᱟ ᱢᱟᱹᱡᱷᱤ ᱯᱟᱨᱜᱟᱱᱟ ᱵᱮᱵᱚᱥᱛᱷᱟ, ᱱᱚᱣᱟ ᱫᱚ ᱯᱟᱲᱦᱟᱯᱟᱹᱴᱤ ᱵᱮᱵᱚᱥᱛᱷᱟ, ᱱᱩᱠᱩᱣᱟᱜ ᱫᱚ ᱢᱟᱲᱜᱷᱟᱹᱴᱤ ᱢᱮᱱᱟᱜᱼᱟ, ᱱᱩᱠᱩᱣᱟᱜ ᱫᱚ ᱡᱟᱦᱮᱨ ᱢᱮᱱᱟᱜᱼᱟ, ᱱᱩᱠᱩ ᱫᱚ ᱥᱤᱢ ᱢᱮᱨᱚᱢ ᱠᱚ ᱵᱚᱸᱜᱟ ᱠᱚᱣᱟ, ᱥᱟᱱᱟᱢᱟᱜ ᱢᱮᱱᱟᱜᱼᱟ᱾ ᱤᱧ ᱫᱚ ᱵᱟᱹᱧ ᱢᱮᱱᱮᱫᱼᱟ, ᱥᱚᱨᱠᱟᱨᱮ ᱵᱟᱛᱟᱣᱮᱫᱼᱟ, ᱱᱚᱰᱮ ᱚᱞᱮᱫᱼᱟ ᱡᱮ ᱱᱚᱣᱟ ᱫᱚ ᱵᱮᱵᱚᱥᱛᱷᱟ ᱠᱟᱱᱟ᱾ ᱩᱱᱤ ᱢᱟ ᱵᱟᱭ ᱢᱮᱱᱮᱫᱼᱟ ᱡᱮ ᱱᱚᱣᱟ ᱫᱚ ᱥᱚᱝᱜᱚᱴᱷᱚᱱ ᱠᱟᱱᱟ ᱢᱮᱱᱛᱮ᱾ ᱟᱫᱚ ᱜᱚᱢᱠᱮ, ᱩᱱ ᱥᱚᱢᱚᱭ ᱡᱚᱠᱷᱚᱱ ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱛᱮᱭᱟᱨᱚᱜᱼᱟ, ᱩᱱ ᱥᱚᱢᱚᱭ ᱵᱤᱱ ᱛᱟᱦᱮᱸ ᱠᱟᱱᱟ ᱵᱤᱱ᱾ ᱦᱳᱭ᱾ ᱟᱫᱚ ᱮᱱ ᱨᱮᱦᱚᱸ ᱟᱹᱰᱤ ᱟᱭᱢᱟ ᱚᱠᱛᱚ ᱨᱮ ᱟᱸᱡᱚᱢᱚᱜᱼᱟ, ᱱᱤᱛᱚᱜ ᱡᱟᱦᱟᱸ ᱢᱟᱱᱮ ᱨᱮᱡᱤᱥᱴᱨᱮᱥᱚᱱ ᱯᱟᱦᱴᱟ ᱡᱟᱦᱟᱸᱭ ᱦᱮᱱᱟᱜ ᱠᱚᱣᱟ, ᱱᱩᱠᱩ ᱯᱟᱨᱜᱟᱱᱟ ᱵᱟᱵᱟ ᱠᱚ, ᱱᱩᱠᱩ ᱠᱚ ᱞᱟᱹᱭ ᱜᱮᱭᱟ ᱡᱮ ᱱᱚᱣᱟ ᱫᱚ ᱮᱱ ᱮᱱ ᱦᱮᱢᱵᱨᱚᱢᱟᱜ ᱛᱮᱭᱟᱨ ᱠᱟᱱᱟ᱾ ᱱᱚᱣᱟ ᱤᱫᱤ ᱠᱟᱛᱮ ᱪᱮᱫ ᱵᱤᱱ ᱞᱟᱹᱭᱟ? ᱧᱮᱞ ᱵᱤᱱ᱾ ᱫᱮᱠᱷᱚ, ᱮᱱ ᱮᱱ ᱦᱮᱢᱵᱨᱚᱢ ᱛᱤᱠᱤᱱ ᱛᱮᱦᱮᱧ ᱱᱚᱣᱟ ᱤᱭᱟᱹ ᱨᱮ ᱵᱟᱹᱪᱩᱜ, ᱟᱹᱰᱤ ᱟᱹᱰᱤ ᱞᱤᱧ ᱡᱚᱦᱟᱨ ᱟᱹᱠᱤᱱᱟ᱾ ᱩᱱᱠᱤᱱ ᱦᱚᱸᱠᱤᱱ ᱛᱟᱦᱮᱸᱭᱟ, ᱤᱱᱴᱟᱨᱱᱮᱥᱱᱟᱞ ᱥᱟᱱᱛᱟᱞ ᱠᱟᱣᱩᱱᱥᱤᱞ ᱦᱚᱸᱭ ᱛᱟᱦᱮᱸᱭᱟ᱾ ᱚᱸᱰᱮ ᱥᱟᱱᱟᱢ ᱠᱚᱣᱟᱜ, ᱵᱟᱠᱚ ᱢᱮᱱᱟ, ᱵᱩᱫᱷᱤ ᱠᱷᱟᱴᱟᱣ ᱠᱟᱛᱮ ᱟᱨ ᱜᱟᱹᱠᱷᱩᱲ ᱠᱚᱣᱟᱜ ᱥᱟᱹᱠᱷᱤ ᱥᱚᱵᱷᱟ ᱨᱮ 2013 ᱨᱮ ᱵᱮᱨᱮᱫ ᱞᱮᱱᱟ᱾ ᱱᱚᱣᱟ ᱫᱚ ᱦᱩᱭᱩᱜ ᱠᱟᱱᱟ, ᱠᱟᱹᱴᱤᱡ ᱧᱚᱜ ᱡᱚᱠᱷᱚᱱ ᱵᱤᱱ ᱢᱮᱱᱮᱫᱼᱟ, ᱚᱱᱟ ᱠᱟᱹᱴᱤᱡ ᱯᱩᱥᱴᱟᱹᱣ ᱫᱚᱨᱠᱟᱨᱚᱜ ᱠᱟᱱᱟ, ᱫᱤᱥᱚᱢ ᱦᱚᱲ ᱠᱚᱦᱚᱸ ᱵᱟᱰᱟᱭ ᱫᱚᱨᱠᱟᱨᱚᱜ ᱠᱟᱱᱟ᱾ ᱚᱱᱟ ᱫᱚ ᱮᱱ ᱮᱱ ᱦᱮᱢᱵᱨᱚᱢ ᱪᱮ ᱱᱤᱛᱭᱟᱱᱚᱱᱫᱚ ᱦᱮᱢᱵᱨᱚᱢ ᱵᱚᱸᱜᱟ ᱟᱠᱟᱱ, ᱩᱱᱤ ᱦᱚᱸ ᱮᱠᱞᱟ ᱫᱚ ᱵᱟᱭ ᱵᱚᱸᱜᱟ ᱟᱠᱟᱫ, ᱵᱟᱭ ᱵᱮᱨᱮᱫ ᱟᱠᱟᱫ᱾ ᱪᱮ ᱟᱵᱚ ᱵᱚᱸᱜᱟ ᱟᱠᱟᱱ ᱫᱤᱥᱚᱢ ᱦᱚᱲ ᱛᱮᱠᱚ ᱵᱮᱨᱮᱫ ᱟᱠᱟᱫ᱾ ᱱᱚᱣᱟ ᱫᱚ ᱫᱤᱥᱚᱢ ᱦᱚᱲ ᱛᱮᱠᱚ ᱵᱮᱨᱮᱫ ᱟᱠᱟᱫ᱾ ᱟᱨ ᱱᱚᱣᱟ ᱦᱚᱸ ᱪᱮᱫ ᱦᱩᱭᱩᱜ ᱠᱟᱱᱟ, 2013 ᱨᱮ ᱢᱤᱫ ᱥᱮᱨᱢᱟ ᱪᱮ ᱵᱟᱨᱥᱤᱧ ᱫᱩᱲᱩᱵ ᱛᱮᱫᱚ ᱵᱟᱭ ᱵᱮᱨᱮᱫ ᱟᱠᱟᱱᱟ᱾ ᱱᱚᱣᱟ ᱫᱚ ᱮᱦᱚᱵ ᱟᱠᱟᱱᱟ, ᱮᱦᱚᱵ ᱫᱚ ᱦᱩᱭᱩᱜ ᱠᱟᱱᱟ 2008 ᱥᱟᱱᱛᱟᱲ ᱢᱚᱦᱟ ᱥᱮᱱᱮᱞ ᱳᱰᱤᱥᱟ ᱨᱮ ᱦᱩᱭ ᱞᱮᱱᱟ᱾ ᱚᱸᱰᱮ ᱡᱚᱛᱚ ᱫᱤᱥᱚᱢ ᱯᱟᱨᱜᱟᱱᱟ ᱦᱚᱦᱚ ᱞᱮᱱᱟ᱾ ᱚᱱᱟ ᱯᱚᱨᱮ ᱫᱚᱥᱟᱨ ᱥᱮᱨᱢᱟ ᱟᱨᱦᱚᱸ ᱢᱚᱦᱟ ᱥᱮᱱᱮᱞ ᱦᱩᱭᱮᱱᱟ, ᱚᱸᱰᱮ ᱦᱚᱦᱚ ᱞᱮᱱᱟ ᱟᱵᱚ ᱡᱚ ᱤᱱᱴᱟᱨᱱᱮᱥᱱᱟᱞ ᱥᱟᱱᱛᱟᱲ ᱠᱟᱣᱩᱱᱥᱤᱞ ᱨᱮ, ᱚᱸᱰᱮ ᱫᱚ ᱤᱭᱟᱹ ᱛᱟᱹᱠᱤᱱ ᱠᱤᱱ ᱛᱟᱦᱮᱸ᱾ ᱰᱤᱥᱤ ᱢᱩᱨᱢᱩ ᱟᱨ ᱦᱳᱭ, ᱰᱤᱥᱤ ᱢᱩᱨᱢᱩ, ᱟᱵᱚ ᱯᱷᱟᱹᱜᱩ ᱥᱚᱨᱮᱱ ᱡᱮᱱᱟᱨᱮᱞ ᱥᱮᱠᱨᱮᱴᱟᱨᱤ᱾ ᱟᱫᱚ ᱤᱱᱴᱟᱨᱱᱮᱥᱱᱟᱞ ᱥᱟᱱᱛᱟᱲ ᱫᱚ ᱱᱚᱜᱼᱚ ᱱᱟ ᱞᱟᱹᱭ ᱫᱚ ᱫᱚᱨᱠᱟᱨᱚᱜ ᱠᱟᱱᱟ, ᱩᱱᱠᱩ ᱫᱚ ᱮᱦᱚᱵ ᱠᱷᱚᱱ ᱢᱮᱱᱟᱜ ᱠᱚᱣᱟ᱾ ᱮᱦᱚᱵ ᱠᱷᱚᱱ ᱱᱚᱰᱮ ᱠᱷᱚᱱ ᱜᱟᱞᱢᱟᱨᱟᱣ ᱮᱱᱟ ᱡᱮ ᱫᱤᱥᱚᱢ ᱞᱮᱵᱮᱞ ᱨᱮ ᱪᱮᱫ ᱞᱮᱠᱟᱛᱮ ᱢᱤᱫᱴᱟᱝ ᱡᱩᱢᱤᱫ ᱵᱚᱱ ᱠᱮᱴᱮᱡᱟ ᱯᱤᱞᱪᱩ ᱦᱟᱲᱟᱢ᱾ ᱢᱩᱪᱟᱹᱫ ᱨᱮ ᱱᱚᱰᱮ ᱦᱮᱡ ᱴᱷᱤᱠ ᱜᱮᱭᱟ ᱜᱚᱢᱠᱮ᱾ ᱫᱚᱥᱟᱨ ᱟᱨ ᱢᱤᱫᱴᱤᱡ ᱢᱩᱪᱟᱹᱫ ᱨᱮ ᱡᱟᱦᱟᱸ ᱡᱮ ᱟᱯᱮ ᱵᱟᱲᱟᱭ ᱥᱟᱱᱟᱭᱮᱫ ᱯᱮᱭᱟ ᱡᱮ ᱱᱚᱣᱟ ᱠᱚᱥᱪᱮᱱ ᱦᱚᱸᱠᱚ ᱥᱳᱥᱟᱞ ᱢᱤᱰᱤᱭᱟ ᱨᱮ ᱵᱷᱟᱭᱨᱟᱞ ᱟᱠᱟᱱᱟ ᱡᱮ ᱵᱟᱝᱟ ᱟᱹᱞᱤᱧᱟᱜ ᱤᱫᱤ ᱠᱟᱛᱮ ᱡᱟᱦᱟᱸ ᱠᱚ ᱢᱮᱱᱮᱫᱼᱟ, ᱱᱩᱭ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱟᱞ ᱨᱤᱱᱤᱡ ᱦᱚᱲᱮ ᱵᱟᱝ ᱠᱟᱱᱟ, ᱚᱱᱠᱟ ᱠᱚ ᱢᱮᱱᱮᱫᱼᱟ᱾ ᱤᱧᱤᱧ ᱢᱮᱱᱟ ᱵᱟᱵᱫᱷᱚᱱ, ᱤᱱᱟᱹ ᱠᱷᱟᱡ ᱫᱚ ᱟᱵᱚᱣᱟᱜ ᱟᱹᱱ ᱟᱹᱨᱤ, ᱟᱹᱨᱤᱪᱟᱹᱞᱤ ᱵᱮᱵᱚᱥᱛᱷᱟ ᱤᱫᱤ ᱠᱟᱛᱮ ᱩᱱᱠᱩᱣᱟᱜ ᱫᱚ ᱵᱟᱲᱟᱭ ᱵᱟᱹᱪᱩᱜᱼᱟ᱾ ᱤᱧᱟᱹᱜ ᱢᱮᱱ ᱫᱚ ᱱᱚᱣᱟ ᱠᱟᱱᱟ, ᱡᱟᱦᱟᱸᱭ ᱥᱟᱱᱛᱟᱲ ᱜᱮ ᱡᱩᱫᱤ ᱢᱟᱹᱡᱷᱤ ᱦᱚᱯᱚᱱ ᱠᱟᱱᱟᱭ, ᱤᱱᱟᱹ ᱠᱷᱟᱡ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱟᱞ ᱨᱤᱱᱤᱡ ᱦᱚᱲ ᱠᱟᱱᱟᱭ᱾ ᱱᱚᱣᱟ ᱜᱮ ᱟᱵᱚᱣᱟᱜ ᱥᱤᱥᱴᱮᱢ ᱫᱚ᱾ ᱡᱟᱦᱟᱸ ᱜᱮ ᱢᱟᱹᱡᱷᱤ ᱦᱚᱯᱚᱱ ᱠᱟᱱ ᱠᱷᱟᱡ ᱜᱮ ᱩᱱᱤ ᱫᱚ ᱠᱟᱱᱟᱭ, ᱮᱱᱠᱷᱟᱱ ᱪᱤᱠᱟᱹᱢ ᱢᱮᱱᱮᱫᱼᱟ? ᱟᱹᱰᱤ ᱱᱟᱯᱟᱭ ᱜᱚᱢᱠᱮ᱾ ᱢᱮᱱᱠᱷᱟᱱ ᱢᱟ ᱟᱫᱚ ᱫᱤᱥᱚᱢ ᱦᱚᱲ ᱡᱟᱛᱮ ᱢᱤᱫᱚᱜ ᱢᱟᱵᱚᱱ, ᱡᱟᱦᱟᱸ ᱢᱤᱫ ᱨᱮᱱᱟᱜ ᱵᱚᱱ ᱨᱤᱠᱟᱹᱭᱮᱫᱼᱟ, ᱟᱫᱚ ᱩᱱᱠᱩ ᱥᱟᱱᱟᱢ ᱫᱤᱥᱚᱢ ᱦᱚᱲ ᱵᱟᱠᱷᱨᱟ ᱛᱮᱦᱮᱧ ᱫᱤᱥᱚᱢ ᱯᱟᱨᱜᱟᱱᱟ ᱵᱟᱵᱟ ᱠᱚ ᱥᱟᱱᱟᱢ ᱠᱚ ᱡᱟᱦᱟᱸ ᱯᱮ ᱥᱮᱴᱮᱨ ᱟᱠᱟᱱᱟ, ᱪᱮᱫ ᱵᱟᱨᱛᱟ ᱯᱮ ᱮᱢᱟ ᱠᱚᱣᱟ? ᱧᱮᱞ ᱵᱤᱱ, ᱟᱵᱚ ᱫᱚ, ᱤᱧ ᱵᱟᱨ ᱵᱟᱨᱤᱧ ᱢᱮᱛᱟ ᱠᱚᱣᱟ ᱡᱮ ᱟᱵᱚ ᱫᱚ ᱦᱟᱯᱲᱟᱢ ᱠᱚ ᱪᱮᱫ ᱠᱚ ᱢᱮᱱ ᱟᱠᱟᱫ᱾ ᱛᱮᱦᱮᱧ ᱡᱟᱦᱟᱸ ᱫᱤᱱ ᱱᱮᱰᱟ ᱟᱠᱟᱱᱟ, ᱟᱢᱵᱟᱵᱟᱹᱥᱭᱟᱹᱭᱮᱱᱟᱭ, ᱪᱟᱸᱫᱚᱭ ᱦᱟᱨᱟᱜ ᱠᱟᱱᱟ, ᱠᱩᱱᱟᱹᱢᱤᱭᱟ 21 ᱛᱟᱹᱨᱤᱠᱷ᱾ ᱟᱵᱚ ᱫᱚ ᱱᱚᱜᱼᱚ ᱱᱚᱣᱟ ᱡᱟᱦᱟᱸ ᱛᱤᱥ ᱪᱟᱸᱫᱚᱭ ᱦᱟᱨᱟᱜᱼᱟ, ᱱᱚᱣᱟ ᱠᱚᱫᱚ ᱡᱚᱛᱚ ᱥᱟᱹᱜᱩᱱ ᱢᱟᱦᱟ ᱵᱚ ᱢᱮᱛᱟᱜᱟᱜ ᱠᱟᱱᱟ᱾ ᱚᱱᱟᱛᱮ ᱥᱟᱹᱜᱩᱱ ᱫᱤᱱ ᱨᱮ ᱫᱩᱯᱲᱩᱵ ᱦᱩᱭ ᱟᱠᱟᱱᱟ᱾ ᱪᱟᱸᱫᱚ ᱚᱱᱟᱛᱮ ᱦᱟᱱᱛᱮ ᱠᱷᱚᱡ ᱟᱥᱤᱨᱵᱟᱫᱽ ᱮ ᱮᱢᱟᱫ ᱵᱚᱱᱟ᱾ ᱚᱱᱟᱛᱮ ᱯᱩᱨᱟᱹᱯᱩᱨᱤ ᱯᱟᱹᱛᱭᱟᱹᱣ ᱢᱮᱱᱟᱜᱼᱟ᱾ ᱜᱩᱨᱩ ᱜᱚᱢᱠᱮ ᱧᱮᱞ ᱠᱟᱱᱟᱭ, ᱢᱟᱨᱟᱝ ᱵᱩᱨᱩ ᱡᱟᱦᱮᱨ ᱟᱭᱳ ᱥᱟᱱᱟᱢ ᱠᱚ ᱥᱟᱹᱠᱷᱤ ᱥᱚᱵᱷᱟ ᱠᱟᱛᱮ ᱟᱜᱟᱢ ᱫᱤᱱ ᱨᱮ ᱱᱚᱣᱟ ᱢᱤᱫᱴᱤᱡ ᱤᱛᱤᱦᱟᱥ ᱵᱮᱱᱟᱜᱼᱟ᱾ ᱟᱨ ᱡᱟᱦᱟᱸ ᱠᱩᱠᱢᱩ ᱢᱮᱱᱟᱜᱼᱟ ᱡᱮ ᱦᱤᱡᱩᱜ ᱠᱟᱱ ᱯᱤᱲᱦᱤ ᱞᱟᱜᱟᱫ, ᱪᱮᱠᱟᱛᱮ ᱜᱩᱡᱩᱜ ᱢᱟ ᱡᱚᱛᱚ ᱦᱚᱲ ᱜᱮ ᱦᱩᱭᱩᱜᱼᱟ, ᱠᱤᱱᱛᱩ ᱦᱤᱡᱩᱜ ᱠᱟᱱ ᱯᱤᱲᱦᱤ ᱞᱟᱜᱟᱫ ᱡᱟᱦᱟᱸ ᱵᱚ ᱜᱷᱮᱸᱴ ᱠᱮᱴᱮᱡ ᱠᱟᱜᱼᱟ ᱥᱚᱝᱵᱤᱫᱷᱟᱱ ᱞᱮᱠᱟᱛᱮ, ᱟᱹᱱ ᱟᱹᱨᱤ ᱞᱮᱠᱟᱛᱮ, ᱡᱟᱦᱟᱸ ᱥᱩᱯᱨᱤᱢ ᱠᱳᱨᱴ ᱦᱚᱸᱭ ᱵᱟᱛᱟᱣ ᱢᱟ, ᱫᱤᱥᱚᱢ ᱨᱮᱱ ᱦᱚᱲ ᱠᱚ ᱵᱟᱛᱟᱣ ᱢᱟ, ᱯᱩᱨᱟᱹ ᱣᱟᱨᱞᱰ ᱨᱮᱱ ᱦᱚᱲ ᱠᱚ ᱵᱟᱛᱟᱣ ᱢᱟ, ᱱᱚᱣᱟ ᱟᱹᱞᱤᱧᱟᱜ ᱯᱩᱨᱟᱹ ᱯᱟᱹᱛᱭᱟᱹᱣ ᱢᱮᱱᱟᱜᱼᱟ᱾ ᱯᱟᱨᱜᱟᱱᱟ ᱵᱟᱵᱟ ᱠᱚᱣᱟᱜ ᱪᱮ ᱤᱱᱴᱟᱨᱱᱮᱥᱱᱟᱞ ᱥᱟᱱᱛᱟᱞ ᱠᱟᱣᱩᱱᱥᱤᱞ ᱥᱟᱱᱟᱢ ᱠᱚᱣᱟᱜ ᱟᱹᱭᱩᱨ ᱦᱚᱛᱮ ᱱᱚᱣᱟ ᱱᱟᱯᱟᱭᱚᱜᱼᱟ᱾ ᱡᱚᱛᱚ ᱦᱚᱲ ᱠᱚᱜᱮ ᱩᱭᱦᱟᱹᱨ ᱨᱩᱣᱟᱹᱲ ᱢᱟ, ᱡᱟᱦᱟᱸᱭ ᱠᱚ ᱛᱟᱵᱚᱱ ᱵᱟᱹᱲᱤᱡ ᱠᱚ ᱩᱭᱦᱟᱹᱨ ᱟᱠᱟᱫᱼᱟ, ᱱᱤᱛᱚᱜ ᱦᱚᱸ ᱚᱠᱛᱚ ᱢᱮᱱᱟᱜ ᱜᱮᱭᱟ, ᱟᱨ ᱵᱮᱥ ᱠᱟᱹᱢᱤ ᱞᱟᱹᱜᱤᱫ ᱡᱚᱛᱚ ᱦᱚᱲ ᱠᱚ ᱜᱚᱲᱚᱜ ᱢᱟ᱾